ᱛᱚ ᱥᱟᱱᱟᱢ ᱠᱚᱜᱮ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱟᱹᱰᱤ ᱨᱟᱹᱥᱠᱟᱹ ᱨᱮᱱᱟᱜ ᱠᱷᱚᱵᱚᱨ ᱟᱹᱜᱩ ᱠᱟᱛᱮ ᱞᱤᱧ ᱦᱮᱡ ᱟᱠᱟᱱᱟ, ᱢᱮᱱᱫᱚ ᱥᱟᱱᱛᱟᱲᱤ ᱥᱤᱴᱤ᱾ ᱚᱠᱚᱭ ᱵᱚᱭᱦᱟ ᱠᱚ ᱡᱩᱫᱤ ᱥᱟᱱᱛᱟᱲᱤ ᱥᱤᱴᱤ ᱨᱮᱱᱟᱜ ᱢᱚᱱᱮ ᱛᱟᱦᱮᱸ ᱠᱟᱱᱟ, ᱢᱮᱱᱠᱷᱟᱱ ᱤᱱᱴᱟᱨᱮᱥᱴᱮᱰ ᱛᱟᱦᱮᱸ ᱠᱟᱱᱟ ᱯᱮ, ᱛᱚ ᱚᱱᱟ ᱚᱠᱛᱚ ᱫᱤᱱ ᱛᱮᱦᱮᱧ ᱥᱮᱴᱮᱨ ᱟᱠᱟᱱᱟ ᱟᱨ ᱱᱳᱴᱤᱯᱷᱤᱠᱮᱥᱚᱱ ᱚᱞᱨᱮᱰᱤ ᱨᱤᱞᱤᱡᱽ ᱦᱩᱭ ᱟᱠᱟᱱᱟ᱾ ᱚᱱᱟ ᱨᱮᱱᱟᱜ ᱥᱚᱨᱴ ᱱᱳᱴᱤᱯᱷᱤᱠᱮᱥᱚᱱ ᱛᱮ ᱱᱚᱰᱮᱧ ᱫᱮᱠᱷᱟᱣ ᱟᱯᱮ ᱠᱟᱱᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱨᱮᱱᱟᱜ ᱯᱩᱨᱟᱹ ᱠᱚᱢᱯᱞᱤᱴ ᱦᱟᱸᱜ ᱵᱷᱤᱛᱤᱨ ᱥᱮᱱ ᱵᱚᱞᱚ ᱠᱟᱛᱮ ᱟᱨ ᱵᱟᱝᱠᱷᱟᱱ ᱳᱭᱮᱵᱥᱟᱭᱤᱴ ᱨᱮ ᱪᱟᱞᱟᱣ ᱠᱟᱛᱮ ᱠᱚᱢᱯᱞᱤᱴ ᱰᱤᱴᱮᱞᱥ ᱵᱚᱱ ᱵᱟᱰᱟᱭᱟ᱾ ᱛᱚ ᱚᱱᱟ ᱢᱟᱲᱟᱝ ᱨᱮ ᱠᱟᱹᱴᱤᱡ ᱱᱟᱥᱮᱱᱟᱜ, ᱛᱚ ᱚᱱᱟ ᱤᱫᱤ ᱠᱟᱛᱮ ᱱᱟᱥᱮᱱᱟᱜ ᱵᱚᱱ ᱵᱟᱰᱟᱭ ᱧᱚᱜ ᱞᱮᱜᱮ᱾ ᱛᱚ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱪᱮᱫ ᱪᱮᱫ ᱮᱞᱤᱡᱤᱵᱤᱞᱤᱴᱤ ᱫᱚᱨᱠᱟᱨᱚᱜ ᱠᱟᱱᱟ ᱟᱨ ᱮᱡᱽ ᱞᱤᱢᱤᱴ ᱛᱤᱱᱟᱹᱜ, ᱛᱚ ᱮᱯᱞᱟᱭ ᱰᱮᱴ ᱛᱤᱥᱚᱜ ᱟᱨ ᱵᱟᱝᱠᱷᱟᱱ ᱫᱚ ᱛᱤᱥᱚᱜ ᱞᱟᱥᱴ ᱰᱮᱴ ᱢᱮᱱᱟᱜᱼᱟ, ᱮᱯᱞᱤᱠᱮᱥᱚᱱ ᱯᱷᱤ ᱛᱤᱱᱟᱹᱜ ᱯᱟᱲᱟᱜ ᱠᱟᱱᱟ ᱟᱨ ᱚᱠᱚᱭ ᱠᱚᱫᱚ ᱠᱚ ᱮᱯᱞᱟᱭ ᱫᱟᱲᱮᱭᱟᱜᱼᱟ, ᱱᱚᱣᱟ ᱨᱮᱱᱟᱜ ᱪᱮᱫ ᱪᱮᱫ ᱰᱚᱠᱩᱢᱮᱱᱴᱥ ᱫᱚᱨᱠᱟᱨᱚᱜ ᱠᱟᱱᱟ, ᱛᱚ ᱱᱚᱣᱟ ᱤᱫᱤ ᱠᱟᱛᱮ ᱠᱟᱹᱴᱤᱡ ᱵᱚᱱ ᱜᱟᱞᱢᱟᱨᱟᱣ ᱞᱮᱜᱮ᱾ ᱥᱚᱨᱴᱠᱟᱴ ᱨᱮᱜᱮ ᱱᱟᱦᱟᱜ ᱞᱤᱧ ᱞᱟᱹᱭᱟ, ᱪᱮᱫᱟᱜ ᱥᱮ ᱱᱚᱣᱟ ᱤᱫᱤ ᱠᱟᱛᱮ ᱫᱚ ᱠᱚᱢᱯᱞᱤᱴ ᱟᱨ ᱢᱤᱫᱴᱤᱡ ᱵᱷᱤᱰᱤᱭᱳ ᱞᱤᱧ ᱵᱮᱱᱟᱣ ᱦᱩᱭ ᱠᱟᱜᱼᱟ, ᱚᱞᱨᱮᱰᱤ ᱢᱟᱲᱟᱝ ᱨᱮᱞᱤᱧ ᱵᱮᱱᱟᱣ ᱠᱟᱜᱼᱟ ᱟᱨ ᱚᱱᱟ ᱫᱚᱞᱤᱧ ᱟᱯᱞᱳᱰ ᱦᱩᱭ ᱠᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱵᱷᱤᱰᱤᱭᱳ ᱯᱩᱨᱟᱹ ᱧᱮᱞ ᱯᱮ, ᱮᱱᱠᱷᱟᱱ ᱡᱚᱛᱚ ᱠᱟᱛᱷᱟ ᱯᱮ ᱵᱟᱲᱟᱭ ᱫᱟᱲᱮᱭᱟᱜᱼᱟ᱾ ᱛᱚ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱯᱩᱭᱞᱩ ᱨᱮ ᱟᱯᱮ +2 ᱯᱟᱥ ᱛᱮ ᱱᱤᱦᱟᱹᱛ ᱦᱩᱭ ᱟᱯᱮᱭᱟ, ᱢᱮᱱᱫᱚ ᱡᱩᱫᱤ ST SC category ᱯᱮ ᱵᱤᱞᱚᱝᱥ ᱮᱫ ᱠᱷᱟᱱ 45 ᱢᱟᱨᱠ, ᱢᱮᱱᱫᱚ ᱟᱣᱩᱴ ᱚᱯᱷ 600 ᱠᱷᱚᱱᱟᱜ ᱡᱩᱫᱤ 270 ᱯᱮ ᱫᱚᱦᱚ ᱠᱟᱜ ᱠᱷᱟᱱ, ᱮᱱᱠᱷᱟᱱ ᱫᱚ ᱟᱯᱮ ᱯᱮ ᱮᱞᱤᱡᱤᱵᱚᱞᱚᱜ ᱠᱟᱱᱟ᱾ ᱡᱮ ᱱᱚᱣᱟ ᱫᱚ ᱱᱟᱦᱟᱜ ᱚᱠᱚᱭ ᱠᱚᱠᱚ ᱮᱯᱞᱟᱭ ᱫᱟᱲᱮᱭᱟᱜᱼᱟ? ᱛᱚ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱳᱰᱤᱥᱟ ᱨᱮᱱ ᱠᱮᱱᱰᱤᱰᱮᱴ ᱦᱩᱭ ᱠᱚᱜ ᱫᱚᱨᱠᱟᱨ᱾ ᱚᱱᱟ ᱥᱟᱶᱛᱮ ᱟᱯᱮ ᱡᱩᱫᱤ ST, SC, SEBC, general caste ᱨᱮᱯᱮ ᱵᱤᱞᱚᱝᱥ ᱠᱚᱜ ᱫᱚᱨᱠᱟᱨ, ᱡᱟᱦᱟᱸᱭ ᱜᱮᱠᱚ ᱮᱯᱞᱟᱭ ᱫᱟᱲᱮᱭᱟᱜᱼᱟ᱾ ᱛᱚ ᱟᱨ ᱱᱚᱰᱮ ᱠᱟᱹᱴᱤᱡ ᱱᱟᱥᱮᱱᱟᱜ ᱵᱟᱲᱟᱭ ᱡᱚᱝ ᱠᱟᱛᱷᱟ, ᱡᱮ ᱱᱚᱣᱟ ᱫᱚ ᱱᱟᱦᱟᱜ ᱡᱮᱱᱟᱨᱮᱞ ᱠᱟᱥᱴ ᱜᱮ ᱡᱟᱹᱥᱛᱤ ᱫᱚ ᱨᱤᱡᱟᱨᱵᱷᱮᱥᱚᱱ ᱫᱚᱠᱚ ᱮᱢᱟ ᱠᱚᱣᱟ᱾ ᱪᱮᱫᱟᱜ ᱥᱮ ᱛᱚ ᱟᱵᱚ ᱡᱮᱞᱮᱠᱟ ᱳᱰᱤᱭᱟ ᱵᱟᱝᱠᱷᱟᱱ ᱡᱮᱱᱟᱨᱮᱞ ᱥᱴᱮᱴ ᱠᱚᱨᱮ ᱟᱵᱚ ᱫᱚ ST, SC ᱫᱚ ᱢᱤᱫᱴᱟᱝ ᱨᱤᱡᱟᱨᱵᱷᱮᱥᱚᱱ ᱵᱚᱱ ᱧᱟᱢᱮᱫᱼᱟ᱾ ᱛᱚ ᱚᱱᱠᱟᱜᱮ ᱟᱵᱚ ST ᱵᱟᱝᱠᱷᱟᱱ ᱥᱟᱱᱛᱟᱲ ᱛᱮ ᱥᱤᱴᱤ ᱞᱟᱹᱜᱤᱫ ᱛᱮᱠᱷᱟᱱ ᱫᱚ ᱡᱮᱱᱟᱨᱮᱞ ᱫᱚ ᱨᱤᱡᱟᱨᱵᱷᱮᱥᱚᱱ ᱠᱚ ᱧᱟᱢᱟ᱾ ᱛᱚ ᱚᱱᱟ ᱚᱱᱩᱥᱟᱨ ᱟᱯᱮ ᱯᱨᱤᱯᱮᱭᱟᱨ ᱛᱮ ᱦᱩᱭ ᱟᱯᱮ ᱛᱟᱵᱚᱱᱟ᱾ ᱛᱟᱨᱯᱚᱨᱮ ᱟᱨ ᱢᱤᱫᱴᱤᱡ ᱠᱟᱛᱷᱟ ᱞᱟᱹᱭ ᱫᱚᱦᱚᱜ ᱠᱟᱱᱟ ᱡᱮ ᱱᱚᱣᱟ ᱫᱚ ᱦᱟᱸᱜ ᱪᱮᱫ ᱞᱮᱠᱟ ᱮᱱᱴᱨᱟᱱᱥ ᱦᱩᱭᱩᱜᱼᱟ᱾ ᱛᱚ ᱮᱱᱴᱨᱟᱱᱥ ᱞᱟᱹᱜᱤᱫ ᱫᱚ ᱦᱟᱸᱜ ᱟᱯᱮ ᱯᱮ ᱵᱟᱲᱟᱭ ᱜᱮᱭᱟ, ᱚᱱᱟ ᱨᱮᱱᱟᱜ ᱵᱷᱤᱰᱤᱭᱳ ᱚᱞᱨᱮᱰᱤ ᱢᱤᱫᱴᱟᱝ ᱞᱤᱧ ᱵᱮᱱᱟᱣ ᱦᱩᱭ ᱠᱟᱜᱼᱟ, ᱞᱟᱛᱟᱨ ᱨᱮ ᱰᱮᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ ᱱᱟᱦᱟᱜ᱾ ᱛᱚ ᱱᱚᱣᱟ ᱯᱚᱨᱤᱠᱠᱷᱟ ᱨᱮ ᱪᱮᱫ ᱞᱮᱠᱟᱱ ᱠᱚᱥᱪᱮᱱ ᱠᱚ ᱦᱤᱡᱩᱜ ᱠᱟᱱᱟ, ᱚᱱᱟ ᱤᱫᱤ ᱠᱟᱛᱮ ᱵᱷᱤᱰᱤᱭᱳ ᱵᱮᱱᱟᱣ ᱠᱟᱛᱮ ᱞᱤᱧ ᱟᱹᱜᱩᱭᱮᱫᱼᱟ ᱦᱟᱸᱜ᱾ ᱛᱚ ᱚᱱᱟ ᱯᱮ ᱧᱮᱞ ᱛᱟᱵᱚᱱ ᱯᱮ, ᱟᱨ ᱯᱨᱤᱵᱷᱤᱭᱟᱥ ᱤᱭᱟᱨ ᱠᱚᱨᱮ ᱡᱟᱦᱟᱸ ᱛᱤᱱᱟᱹᱜ ᱠᱚᱥᱪᱮᱱ ᱠᱚ ᱦᱮᱡ ᱞᱮᱱᱟ, ᱚᱱᱟ ᱠᱚᱵᱚᱱ ᱰᱤᱥᱠᱟᱥᱚᱱᱟ᱾ ᱟᱨ ᱢᱟ ᱛᱚ ᱱᱤᱭᱟᱹ ᱫᱷᱟᱣ ᱪᱮᱫ ᱞᱮᱠᱟᱱᱟᱜ ᱠᱚᱥᱪᱮᱱ ᱠᱚ ᱦᱤᱡᱩᱜᱼᱟ, ᱟᱨ ᱵᱟᱝᱠᱷᱟᱱ ᱥᱤᱞᱟᱵᱟᱥ ᱣᱟᱭᱤᱡ ᱪᱮᱫ ᱞᱮᱠᱟᱱ ᱠᱚᱥᱪᱮᱱ ᱠᱚ ᱦᱤᱡᱩᱜᱼᱟ, ᱛᱚ ᱚᱱᱟ ᱤᱫᱤ ᱠᱟᱛᱮ ᱱᱟᱦᱟᱜ ᱵᱚᱱ ᱰᱤᱥᱠᱟᱥᱚᱱᱟ᱾ ᱚᱱᱟ ᱟᱹᱞᱤᱧᱟᱜ ᱪᱮᱱᱮᱞ ᱨᱮ ᱡᱚᱲᱟᱣ ᱛᱟᱦᱮᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱵᱟᱯᱮ ᱵᱟᱲᱟᱭ ᱫᱟᱲᱮᱭᱟᱜᱼᱟ᱾ ᱱᱚᱣᱟ ᱫᱚ ᱛᱤᱥᱚᱜ ᱠᱷᱚᱱ ᱵᱚᱱ ᱮᱯᱞᱟᱭ ᱫᱟᱲᱮᱭᱟᱜᱼᱟ? ᱛᱚ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱢᱟᱱᱮ 26/7/2024 ᱠᱷᱚᱱ ᱮᱦᱚᱵ ᱠᱟᱛᱮ 15/8/2024 ᱫᱷᱟᱹᱵᱤᱡ ᱵᱚᱱ ᱮᱯᱞᱟᱭ ᱫᱟᱲᱮᱭᱟᱜᱼᱟ᱾ ᱛᱚ ᱟᱹᱰᱤ ᱠᱷᱩᱵ ᱠᱚᱢ ᱫᱤᱱ ᱜᱮ ᱥᱚᱢᱚᱭ ᱮᱢ ᱠᱟᱜᱼᱟ᱾ ᱚᱸᱰᱮ ᱟᱹᱰᱤ ᱞᱟᱜᱮ ᱫᱷᱟᱨᱟ ᱪᱟᱞᱟᱜ ᱛᱟᱵᱚᱱ ᱯᱮ, ᱪᱮᱫᱟᱜ ᱥᱮ ᱛᱟᱭᱚᱢ ᱛᱮ ᱟᱹᱰᱤ ᱜᱟᱱ ᱱᱚᱣᱟ ᱳᱭᱮᱵᱽᱥᱟᱭᱤᱴ ᱱᱟᱦᱟᱜ ᱵᱤᱡᱤᱜᱼᱟ, ᱟᱨ ᱛᱟᱭᱚᱢ ᱛᱮ ᱵᱟᱯᱮ ᱮᱯᱞᱟᱭ ᱫᱟᱲᱮᱭᱟᱜᱼᱟ, ᱟᱨ ᱵᱟᱝᱠᱷᱟᱱ ᱯᱮᱢᱮᱱᱴ ᱠᱚ ᱯᱷᱮᱞᱰᱚᱜ ᱛᱟᱯᱮᱭᱟ᱾ ᱛᱚ ᱚᱱᱟ ᱯᱨᱚᱵᱞᱮᱢ ᱟᱹᱰᱤᱜᱟᱱ ᱯᱷᱮᱥ ᱟᱠᱟᱱ ᱜᱮᱭᱟ ᱢᱟᱲᱟᱝ ᱠᱚᱨᱮ ᱠᱷᱚᱱ᱾ ᱛᱚ ᱚᱱᱟ ᱠᱷᱟᱹᱛᱤᱨ ᱟᱯᱮᱧ ᱨᱤᱠᱩᱭᱮᱥᱴ ᱯᱮᱭᱟ ᱡᱮ ᱢᱟᱲᱟᱝ ᱨᱮ ᱮᱯᱞᱟᱭ ᱞᱟᱹᱜᱤᱫ ᱪᱮᱥᱴᱟᱭ ᱛᱟᱵᱚᱱ ᱯᱮ᱾ ᱛᱚ ᱚᱱᱟ ᱞᱟᱹᱜᱤᱫ ᱛᱮᱠᱷᱟᱱ ᱫᱚ ᱪᱮᱫ ᱪᱮᱫ ᱰᱚᱠᱩᱢᱮᱱᱴ ᱞᱟᱹᱠᱛᱤᱜᱼᱟ? ᱛᱚ ᱰᱚᱠᱩᱢᱮᱱᱴ ᱞᱮᱠᱟ ᱛᱮᱫᱚ ᱱᱟᱦᱟᱜ ᱟᱯᱮ ᱨᱮᱰᱤ ᱨᱮ ᱫᱚᱦᱚ ᱠᱟᱜ ᱛᱟᱵᱚᱱ ᱯᱮ ᱠᱟᱥᱴ, ᱤᱱᱠᱟᱢ, ᱨᱮᱥᱤᱰᱮᱱᱴ ᱢᱟ ᱠᱞᱤᱭᱟᱨ, ᱛᱟᱨᱯᱚᱨᱮ ᱟᱫᱷᱟᱨ, 10th certificate, +2, ᱟᱨ ᱡᱟᱦᱟᱸ ᱛᱤᱱᱟᱹᱜ ᱦᱟᱭᱟᱨ ᱮᱡᱩᱠᱮᱥᱚᱱ ᱢᱮᱱᱟᱜ ᱛᱟᱯᱮ ᱚᱱᱟ ᱠᱚ ᱫᱚᱨᱠᱟᱨᱚᱜᱼᱟ᱾ ᱚᱱᱟ ᱥᱟᱶᱛᱮ ᱯᱟᱥᱵᱩᱠ, ᱛᱟᱨᱯᱚᱨᱮ ᱯᱷᱳᱴᱳ, ᱟᱨ ᱮᱰᱢᱤᱥᱚᱱ ᱡᱚᱠᱷᱚᱱ ᱱᱟᱦᱟᱜ ᱫᱚᱨᱠᱟᱨᱚᱜᱼᱟ CLC ᱠᱚ, ᱚᱱᱟ ᱠᱚ ᱚᱰᱚᱠ ᱴᱷᱤᱠ ᱠᱟᱜ ᱛᱟᱵᱚᱱ ᱯᱮ᱾ ᱟᱨ ᱢᱤᱫᱴᱤᱡ ᱱᱚᱰᱮ ᱠᱩᱠᱞᱤ ᱦᱤᱡᱩᱜ ᱠᱟᱱᱟ ᱡᱮ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱪᱮᱫ ᱥᱟᱱᱛᱟᱲ ᱥᱟᱨᱴᱤᱯᱷᱤᱠᱮᱴ ᱫᱚ ᱱᱤᱦᱟᱹᱛᱤ ᱡᱟᱹᱨᱩᱲ ᱠᱤ? ᱛᱚ ᱱᱚᱰᱮ ᱫᱚ ᱠᱳᱱᱳ ᱥᱟᱱᱛᱟᱲᱤ ᱥᱟᱨᱴᱤᱯᱷᱤᱠᱮᱴ ᱦᱚᱸ ᱵᱟᱭ ᱞᱟᱹᱠᱛᱤᱜ ᱠᱟᱱᱟ᱾ ᱡᱮ ᱱᱚᱜᱼᱚᱭ ᱱᱟᱦᱟᱜ ᱦᱩᱭᱩᱜ ᱠᱟᱱ ᱫᱚ ᱥᱟᱱᱛᱟᱲᱤ ᱮᱠᱟᱰᱮᱢᱤ ᱯᱟᱦᱴᱟ ᱠᱷᱚᱱ ᱟᱨ ᱵᱟᱝᱠᱷᱟᱱ ᱟᱥᱮᱠᱟ ᱯᱟᱦᱴᱟ ᱠᱷᱚᱱ ᱱᱚᱣᱟ ᱡᱟᱦᱟᱸ ᱛᱤᱱᱟᱹᱜ ᱵᱤᱱᱤᱰ ᱠᱚᱠᱚ ᱛᱚᱨᱟᱣᱮᱫᱼᱟ ᱥᱮ, ᱱᱚᱣᱟ ᱠᱚᱫᱚ ᱪᱮᱫ ᱦᱚᱸ ᱵᱟᱝ ᱵᱷᱮᱞᱤᱰᱚᱜ ᱠᱟᱱᱟ᱾ ᱛᱚ ᱱᱚᱣᱟ ᱠᱚᱨᱮ ᱫᱚ ᱪᱮᱫ ᱦᱚᱸ ᱵᱟᱝ, ᱠᱟᱹᱢᱤ ᱨᱮ ᱵᱟᱭ ᱞᱟᱜᱟᱜᱼᱟ᱾ ᱛᱚ ᱚᱱᱟ ᱠᱷᱟᱹᱛᱤᱨ ᱟᱯᱮ ᱡᱮᱱᱟᱨᱮᱞ ᱥᱟᱨᱴᱤᱯᱷᱤᱠᱮᱴ ᱛᱮᱜᱮ ᱱᱚᱣᱟ ᱠᱚᱫᱚ ᱯᱮ ᱮᱯᱞᱟᱭ ᱫᱟᱲᱮᱭᱟᱜᱼᱟ᱾ ᱟᱨ ᱱᱚᱣᱟ ᱨᱮ ᱡᱟᱦᱟᱸ ᱵᱟᱲᱟᱭᱚᱜ ᱠᱟᱱᱟ, ᱟᱯᱮ ᱡᱩᱫᱤ ᱚᱞ ᱯᱟᱲᱦᱟᱣ ᱟᱨ ᱨᱚᱲ ᱯᱮ ᱵᱟᱲᱟᱭ ᱠᱷᱟᱱ ᱫᱚ ᱱᱚᱣᱟ ᱯᱮ ᱮᱯᱞᱟᱭ ᱫᱟᱲᱮᱭᱟᱜᱼᱟ᱾ ᱛᱚ ᱱᱚᱰᱮ ᱫᱚ ᱦᱟᱸᱜ ᱟᱨ ᱡᱟᱹᱥᱛᱤ ᱫᱚ ᱵᱟᱹᱞᱤᱧ ᱞᱟᱹᱭ ᱫᱟᱲᱮᱭᱟᱜᱼᱟ᱾ ᱪᱚᱞᱚ ᱚᱱᱟ ᱚᱯᱷᱤᱥᱤᱭᱟᱞ ᱳᱭᱮᱵᱽᱥᱟᱭᱤᱴ ᱨᱮ ᱠᱟᱹᱴᱤᱡ ᱵᱚᱱ ᱵᱚᱞᱚ ᱠᱟᱛᱮ ᱵᱚᱱ ᱧᱮᱞ ᱧᱚᱜᱟ ᱪᱮᱫ ᱪᱮᱫ ᱞᱟᱹᱠᱛᱤᱜ ᱠᱟᱱᱟ᱾ ᱛᱚ ᱚᱸᱰᱮ ᱠᱷᱚᱱ ᱵᱚᱱ ᱧᱮᱞᱟ᱾ ᱛᱚ ᱟᱨᱦᱚᱸ ᱡᱩᱫᱤ ᱚᱱᱟ ᱨᱮᱱᱟᱜ ᱵᱟᱹᱲᱛᱤ ᱵᱟᱲᱟᱭ ᱥᱟᱱᱟᱭᱮᱫ ᱯᱮ ᱠᱷᱟᱱ, ᱮᱱᱠᱷᱟᱱ ᱟᱹᱞᱤᱧ ᱚᱱᱟ ᱞᱟᱹᱜᱤᱫ ᱚᱞᱨᱮᱰᱤ ᱵᱷᱤᱰᱤᱭᱳ ᱞᱤᱧ ᱵᱮᱱᱟᱣ ᱠᱟᱜᱼᱟ, ᱞᱟᱛᱟᱨ ᱨᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ᱾ ᱛᱚ ᱯᱳᱭᱞᱳ ᱨᱮ ᱪᱟᱞᱟᱜ ᱛᱟᱵᱚᱱ ᱯᱮ ᱟᱯᱮᱭᱟᱜ ᱠᱨᱳᱢ ᱵᱨᱟᱣᱡᱟᱨ᱾ ᱟᱹᱞᱤᱧ ᱦᱚᱸ ᱟᱹᱞᱤᱧᱟᱜ ᱠᱨᱳᱢ ᱵᱨᱟᱣᱡᱟᱨ ᱞᱤᱧ ᱳᱯᱮᱱ ᱠᱮᱜᱼᱟ᱾ ᱚᱱᱟ ᱠᱨᱳᱢ ᱵᱨᱟᱣᱡᱟᱨ ᱨᱮ ᱪᱟᱞᱟᱣ ᱠᱟᱛᱮ ᱥᱟᱨᱪ ᱯᱮ ᱥᱟᱢᱥ ᱳᱰᱤᱥᱟ᱾ ᱥᱟᱢᱥ ᱳᱰᱤᱥᱟ ᱥᱟᱨᱪ ᱛᱟᱵᱚᱱ ᱯᱮ᱾ ᱯᱷᱟᱥᱴ ᱨᱮ ᱡᱟᱦᱟᱸ ᱤᱱᱴᱟᱨᱯᱷᱮᱥ ᱦᱤᱡᱩᱜᱼᱟ, ᱵᱟᱝᱠᱷᱟᱱ ᱯᱷᱟᱥᱴ ᱨᱮ ᱡᱟᱦᱟᱸ ᱞᱤᱝᱠ ᱦᱤᱡᱩᱜᱼᱟ, ᱚᱱᱟ ᱨᱮ ᱠᱞᱤᱠ ᱛᱟᱵᱚᱱ ᱯᱮ᱾ ᱛᱚ ᱚᱱᱟ ᱨᱮ ᱟᱹᱞᱤᱧ ᱞᱤᱧ ᱠᱞᱤᱠ ᱠᱮᱜᱼᱟ᱾ ᱛᱚ ᱚᱱᱟ ᱨᱮ ᱠᱞᱤᱠ ᱛᱟᱭᱚᱢ ᱡᱮ ᱱᱚᱣᱟ ᱱᱟᱦᱟᱜ ᱚᱯᱷᱤᱥᱤᱭᱟᱞ ᱳᱭᱮᱵᱽᱥᱟᱭᱤᱴ ᱨᱮ ᱚᱰᱚᱠᱚᱜᱼᱟ, ᱡᱟᱦᱟᱸ +2 +3 ᱯᱮ ᱮᱯᱞᱟᱭᱟ ᱚᱠᱟ ᱳᱭᱮᱵᱽᱥᱟᱭᱤᱴ ᱠᱷᱚᱱ, ᱛᱚ ᱚᱱᱟ ᱳᱭᱮᱵᱽᱥᱟᱭᱤᱴ ᱠᱷᱚᱱ ᱜᱮ ᱱᱚᱣᱟ ᱮᱯᱞᱟᱭ ᱦᱚᱸ ᱦᱩᱭᱩᱜ ᱠᱟᱱᱟ᱾ ᱛᱚ ᱟᱵᱚ ᱠᱟᱹᱴᱤᱡ ᱵᱚᱱ ᱧᱮᱞᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱥᱠᱩᱞ ᱮᱱᱰ ᱢᱟᱥ ᱮᱡᱩᱠᱮᱥᱚᱱ᱾ ᱛᱚ ᱚᱱᱟ ᱥᱟᱭᱤᱰ ᱨᱮ ᱵᱟᱝᱠᱷᱟᱱ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ D.El.Ed᱾ ᱛᱚ ᱚᱱᱟ ᱨᱮ ᱠᱞᱤᱠ ᱛᱟᱵᱚᱱ ᱯᱮ, ᱚᱱᱟ ᱪᱮᱛᱟᱱ ᱨᱮ ᱠᱞᱤᱠ ᱯᱮ᱾ ᱛᱚ ᱟᱹᱞᱤᱧ ᱚᱱᱟ ᱨᱮᱞᱤᱧ ᱠᱞᱤᱠ ᱠᱮᱫ ᱠᱷᱟᱱ ᱛᱚ ᱱᱚᱝᱠᱟ ᱤᱱᱴᱟᱨᱯᱷᱮᱥ ᱦᱮᱡ ᱮᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ Welcome to DTE SCERT᱾ ᱛᱚ ᱱᱚᱣᱟ ᱱᱟᱥᱮᱱᱟᱜ ᱥᱠᱨᱚᱞ ᱰᱟᱣᱩᱱ ᱛᱟᱵᱚᱱ ᱯᱮ᱾ ᱥᱠᱨᱚᱞ ᱰᱟᱣᱩᱱ ᱞᱮᱠᱷᱟᱱ ᱚᱱᱟ ᱨᱮᱱᱟᱜ ᱮᱰᱵᱷᱮᱴᱟᱭᱤᱡᱽᱢᱮᱱᱴ ᱢᱟᱲᱟᱝ ᱠᱟᱹᱴᱤᱡ ᱵᱚᱱ ᱧᱮᱞᱟ᱾ ᱛᱚ ᱚᱱᱟ ᱱᱚᱰᱮ ᱱᱳᱴᱤᱥ ᱨᱮ ᱯᱷᱟᱥᱴ ᱨᱮ ᱡᱟᱦᱟᱸ ᱢᱮᱱᱟᱜᱼᱟ ᱚᱱᱟ ᱨᱮ ᱠᱞᱤᱠ ᱛᱟᱵᱚᱱ ᱯᱮ᱾ ᱛᱚ ᱱᱚᱰᱮ ᱟᱹᱞᱤᱧ ᱡᱮᱦᱮᱛᱩ ᱯᱩᱨᱵᱚ ᱨᱮᱞᱤᱧ ᱰᱟᱣᱩᱱᱞᱳᱰ ᱞᱮᱫᱼᱟ ᱚᱱᱟ ᱠᱷᱟᱹᱛᱤᱨ ᱮᱜᱮᱱ ᱮ ᱫᱮᱠᱷᱟᱣᱮᱫᱼᱟ᱾ ᱛᱚ ᱱᱚᱰᱮ ᱯᱮ ᱧᱮᱞ ᱠᱮᱜᱼᱟ ᱚᱱᱟ ᱦᱮᱡ ᱮᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱚᱱᱟ ᱨᱮᱱᱟᱜ ᱱᱳᱴᱤᱯᱷᱤᱠᱮᱥᱚᱱ ᱰᱮᱴ ᱦᱩᱭᱩᱜ ᱠᱟᱱᱟ 25/7/2024, ᱢᱮᱱᱫᱚ ᱛᱮᱦᱮᱧ ᱜᱮ ᱱᱚᱣᱟ ᱫᱚ ᱨᱤᱞᱤᱡᱽ ᱟᱠᱟᱱᱟ ᱱᱟᱦᱟᱜ᱾ Admission to D.El.Ed course 2024 ᱠᱷᱚᱱᱟᱜ 26᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱱᱞᱟᱭᱤᱱ ᱠᱚᱢᱯᱤᱭᱩᱴᱟᱨ ᱵᱮᱥᱰ ᱴᱮᱥᱴ, ᱡᱟᱦᱟᱸ CBT examination. ᱛᱚ ᱱᱚᱰᱮ ᱫᱚ ᱱᱟᱦᱟᱜ ᱚᱱᱞᱟᱭᱤᱱ ᱛᱮᱜᱮ ᱦᱩᱭᱩᱜᱼᱟ᱾ ᱟᱨ ᱚᱱᱟ ᱥᱟᱶᱛᱮ held different examination center of the state for academic session 2024-25᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱚᱱᱟ ᱠᱷᱚᱱ ᱞᱟᱛᱟᱨ ᱨᱮᱵᱚᱱ ᱪᱟᱞᱟᱣ ᱞᱮᱱᱠᱷᱟᱱ ᱧᱮᱞ ᱫᱟᱲᱮᱭᱟᱜᱼᱟ ᱵᱚᱱ ᱚᱱᱞᱟᱭᱤᱱ ᱮᱯᱞᱤᱠᱮᱥᱚᱱ ᱯᱷᱚᱨᱢ, ᱡᱟᱦᱟᱸ 26/7/2024 ᱠᱷᱚᱱᱟᱜ 15/8/2024 ᱫᱷᱟᱹᱵᱤᱡ ᱮᱯᱞᱟᱭ ᱦᱩᱭ ᱫᱟᱲᱮᱭᱟᱜᱼᱟ᱾ ᱛᱚ ᱚᱱᱟ ᱨᱮᱱᱟᱜ ᱚᱱᱞᱟᱭᱤᱱ ᱯᱮᱢᱮᱱᱴ ᱰᱮᱴ ᱢᱮᱱᱟᱜᱼᱟ 26 ᱠᱷᱚᱱᱟᱜ 15/8 ᱫᱷᱟᱹᱵᱤᱡ᱾ ᱛᱚ ᱡᱟᱦᱟᱱᱟᱜ ᱚᱥᱩᱵᱤᱫᱷᱟ ᱠᱷᱟᱱ ᱟᱯᱮ ᱠᱚᱞ ᱠᱟᱛᱮ ᱯᱮ ᱠᱩᱞᱤ ᱫᱟᱲᱮᱭᱟᱠᱚᱣᱟ, ᱟᱨ ᱵᱟᱝᱠᱷᱟᱱ ᱯᱮᱢᱮᱱᱴ ᱠᱚ ᱯᱷᱮᱞᱰᱚᱜ ᱠᱷᱟᱱ ᱱᱚᱜᱼᱚ ᱱᱟ ᱱᱚᱢᱵᱚᱨ ᱨᱮ ᱮᱢ ᱟᱠᱟᱫ ᱫᱚ, ᱚᱱᱟ ᱴᱳᱞ ᱯᱷᱨᱤ ᱱᱚᱢᱵᱚᱨ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱠᱩᱠᱞᱤ ᱫᱟᱲᱮᱭᱟᱠᱚᱣᱟ ᱯᱮ᱾ ᱛᱟᱨᱯᱚᱨᱮ ᱱᱚᱰᱮ ᱱᱟᱦᱟᱜ ᱱᱚᱣᱟ ᱢᱟ ᱤᱱᱟᱹᱜ ᱜᱮ᱾ ᱛᱚ ᱱᱟᱥᱮᱱᱟᱜ ᱞᱤᱧ ᱵᱮᱠ ᱮᱜᱼᱟ, ᱚᱱᱟ ᱟᱨ ᱠᱟᱹᱴᱤᱡ ᱵᱟᱹᱲᱛᱤ ᱵᱚᱱ ᱵᱟᱲᱟᱭᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱥᱴᱩᱰᱮᱱᱴ ᱤᱭᱩᱡᱟᱨ ᱢᱮᱱᱩᱣᱟᱞ᱾ ᱛᱚ ᱚᱱᱟᱨᱮ ᱪᱟᱞᱟᱣ ᱠᱟᱛᱮ ᱵᱚᱱ ᱧᱮᱞ ᱧᱚᱜᱟ᱾ ᱛᱚ ᱚᱱᱟ ᱥᱴᱩᱰᱮᱱᱴ ᱤᱭᱩᱡᱟᱨ ᱢᱮᱱᱩᱣᱟᱞ ᱞᱤᱧ ᱵᱚᱞᱚᱭᱮᱱᱟ, ᱟᱹᱞᱤᱧ ᱚᱱᱟᱞᱤᱧ ᱰᱟᱣᱩᱱᱞᱳᱰ ᱧᱚᱜᱟ᱾ ᱡᱮ ᱱᱚᱰᱮ ᱫᱚ ᱦᱟᱸᱜ ᱡᱮ ᱱᱚᱣᱟ ᱪᱮᱫ ᱞᱮᱠᱟ ᱯᱮ ᱮᱯᱞᱟᱭᱟ, ᱚᱱᱟ ᱨᱮᱱᱟᱜ ᱠᱚᱢᱯᱞᱤᱴ ᱥᱴᱮᱯ ᱵᱟᱭ ᱥᱴᱮᱯ ᱫᱮᱠᱷᱟᱣ ᱠᱟᱜᱼᱟ ᱡᱮ ᱚᱠᱟ ᱞᱮᱠᱟ ᱯᱮ ᱮᱯᱞᱟᱭᱟ᱾ ᱛᱚ ᱱᱚᱰᱮ ᱡᱷᱚᱛᱚ ᱰᱤᱴᱮᱞᱥ ᱮᱢ ᱠᱟᱜᱼᱟ, ᱟᱯᱮ ᱯᱮ ᱧᱮᱞ ᱫᱟᱲᱮᱭᱟᱜᱼᱟ᱾ ᱛᱚ ᱱᱚᱰᱮᱧ ᱫᱮᱠᱷᱟᱣ ᱟᱯᱮ ᱠᱟᱱᱟ᱾ ᱛᱚ ᱱᱚᱰᱮ ᱟᱵᱚ ᱠᱟᱹᱴᱤᱡ ᱥᱟᱱᱛᱟᱲᱤ ᱵᱚᱱ ᱧᱮᱞ ᱧᱚᱜ ᱞᱮᱜᱮ, ᱚᱠᱟᱨᱮ ᱚᱠᱟ ᱥᱴᱮᱯ ᱨᱮ ᱮᱯᱞᱟᱭᱚᱜ ᱠᱟᱱᱟ᱾ ᱛᱚ ᱱᱚᱰᱮ ᱞᱟᱛᱟᱨ ᱦᱤᱡᱩᱜ ᱯᱮ, ᱥᱠᱨᱚᱞ ᱰᱟᱣᱩᱱ ᱯᱮ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱰᱮ, then application has to choose the only one out of below seven quota᱾ ᱛᱚ ᱱᱚᱰᱮ ᱠᱷᱚᱱ ᱟᱯᱮ ᱚᱱᱞᱤ ᱳᱣᱟᱱ ᱠᱳᱣᱟᱴᱟ ᱜᱮᱯᱮ ᱥᱤᱞᱮᱠᱥᱚᱱ ᱫᱟᱲᱮᱭᱟᱜᱼᱟ, ᱡᱮ ᱢᱤᱫ ᱫᱷᱟᱣ ᱨᱮ ᱵᱟᱨᱭᱟ ᱠᱳᱣᱟᱴᱟ ᱤᱫᱤ ᱠᱟᱛᱮ ᱫᱚ ᱵᱟᱯᱮ ᱚᱞ ᱯᱟᱲᱦᱟᱣ ᱫᱟᱲᱮᱭᱟᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, V ᱨᱮ ᱢᱮᱱᱟᱜᱼᱟ, V point ᱨᱮ ᱥᱟᱱᱛᱟᱲᱤ᱾ ᱛᱚ ᱢᱟᱲᱟᱝ ᱫᱚ ᱚᱞᱪᱤᱠᱤ ᱚᱞᱚᱜ ᱠᱟᱱ ᱛᱟᱦᱮᱸᱫ, ᱱᱤᱛᱚᱜ ᱫᱚ ᱥᱟᱱᱛᱟᱲᱤ ᱚᱞᱚᱜ ᱠᱟᱱᱟ᱾ ᱛᱚ ᱱᱤᱱᱟᱹᱜ ᱜᱮ ᱛᱟᱦᱮᱸ ᱠᱟᱱᱟ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ᱾ ᱟᱨ ᱤᱱᱟᱹ ᱛᱟᱭᱚᱢ ᱛᱮᱜᱮ ᱱᱟᱦᱟᱜ ᱜᱟᱯᱟ ᱠᱷᱟᱱ ᱜᱮ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱡᱮ ᱱᱚᱣᱟ ᱨᱮᱱᱟᱜ ᱠᱚᱢᱯᱞᱤᱴ ᱥᱴᱮᱯ ᱵᱟᱭ ᱥᱴᱮᱯ ᱮᱯᱞᱟᱭ ᱠᱟᱛᱮ ᱞᱤᱧ ᱫᱮᱠᱷᱟᱣ ᱟᱯᱮᱭᱟ᱾